ᱦᱤᱢᱲᱟ ᱧᱩᱛᱩᱢᱟᱱᱤᱡ ᱠᱚᱲᱟ ᱠᱚ ᱮᱱᱠᱟᱣᱩᱱᱴᱟᱨ ᱠᱮᱫᱮᱭᱟ᱾ ᱡᱮᱭᱥᱮ ᱵᱚᱱ ᱧᱮᱞᱮᱫ ᱥᱩᱨᱭᱟ ᱦᱟᱸᱥᱫᱟ ᱮᱱᱠᱟᱣᱩᱱᱴᱟᱨ ᱦᱩᱭᱱᱟ, ᱡᱟᱥᱴ ᱱᱚᱝᱠᱟ ᱜᱮ ᱱᱩᱭ ᱥᱟᱶ ᱛᱮᱦᱚᱸ, ᱦᱤᱢᱲᱟ ᱥᱟᱶ ᱛᱮᱦᱚᱸ ᱮᱱᱠᱟᱣᱩᱱᱴᱟᱨᱤᱝ ᱦᱩᱭᱱᱟ᱾ ᱟᱨ ᱪᱮᱫᱟᱜ ᱱᱩᱭ ᱮᱱᱠᱟᱣᱩᱱᱴᱟᱨᱤᱝ ᱦᱩᱭᱱᱟ ᱱᱩᱭ ᱦᱤᱢᱲᱟ ᱥᱟᱶᱛᱮ, ᱫᱮᱞᱟ ᱱᱚᱣᱟ ᱠᱟᱹᱴᱤᱡ ᱢᱟᱪᱷᱟ ᱵᱷᱤᱰᱤᱭᱳ ᱛᱮᱵᱚᱱ ᱵᱟᱲᱟᱭᱟ᱾ ᱟᱨ ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱚᱵᱮ ᱜᱮᱯᱮ ᱵᱩᱡᱷᱟᱹᱣᱟ ᱡᱟᱦᱟᱸ ᱫᱚ ᱱᱩᱭ ᱥᱟᱶᱛᱮ ᱪᱮᱫᱟᱜ ᱮᱱᱠᱟᱣᱩᱱᱴᱟᱨᱤᱝ ᱦᱩᱭᱱᱟ᱾ ᱫᱮᱞᱟ ᱛᱚᱵᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱡᱚᱦᱟᱨ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱟᱧ ᱢᱚᱡᱽ ᱜᱮ ᱦᱮᱱᱟᱜ ᱯᱮᱭᱟ, ᱤᱧ ᱦᱚᱸ ᱢᱚᱡᱽ ᱜᱮ ᱢᱤᱱᱟᱹᱧᱟ᱾ ᱟᱨ ᱡᱟᱦᱟᱸ ᱫᱚ ᱱᱩᱭ ᱫᱚ ᱢᱤᱫᱴᱮᱱ ᱟᱹᱰᱤ ᱢᱟᱨᱟᱝ ᱱᱟᱠᱥᱟᱞᱤ ᱛᱟᱦᱮᱸ ᱠᱟᱱᱟ, ᱥᱮ ᱱᱟᱠᱥᱟᱞᱤ ᱨᱮ ᱢᱤᱞᱟᱹᱣ ᱠᱟᱱ ᱛᱟᱦᱮᱸ, ᱟᱨ ᱱᱟᱠᱥᱟᱞᱤ ᱨᱮ ᱢᱤᱫᱴᱮᱱ ᱞᱤᱰᱟᱨ ᱛᱟᱦᱮᱸ ᱠᱟᱱᱟ, ᱦᱮᱰ ᱛᱟᱦᱮᱸ ᱠᱟᱱᱟ᱾ ᱟᱨ ᱱᱚᱝᱠᱟ ᱞᱮᱠᱟ ᱱᱩᱭ ᱫᱚ 2016 ᱨᱮ ᱢᱮᱛᱟᱜ ᱢᱮ ᱢᱤᱫᱴᱮᱱ ᱱᱚᱝᱠᱟᱱᱟᱜ ᱞᱟᱹᱲᱦᱟᱹᱭ ᱦᱩᱭ ᱞᱮᱱ, ᱡᱟᱦᱟᱸ ᱫᱚ ᱱᱩᱭ ᱟᱵᱚ ᱱᱚᱣᱟ ᱵᱷᱟᱨᱚᱛ ᱫᱤᱥᱚᱢ ᱨᱮᱱ ᱟᱭᱢᱟ ᱰᱷᱮᱨ ᱯᱩᱞᱤᱥ, ᱢᱮᱛᱟᱜ ᱢᱮ 27ᱴᱤ ᱯᱩᱞᱤᱥᱮ ᱜᱚᱡ ᱞᱮᱫ ᱠᱚᱣᱟ, ᱥᱮ 27ᱴᱤ ᱟᱨᱢᱤ ᱠᱚᱲᱟᱭ ᱜᱚᱡ ᱞᱮᱫ ᱠᱚᱣᱟ᱾ ᱱᱚᱝᱠᱟ ᱞᱮᱠᱟᱛᱮ ᱵᱟᱰᱟᱭ ᱠᱟᱱ ᱛᱟᱦᱮᱸᱫ, ᱡᱟᱦᱟᱸ ᱫᱚ ᱱᱩᱭ ᱛᱤᱱᱟᱹᱜ ᱫᱷᱟᱣ ᱜᱮ ᱱᱚᱣᱟ ᱠᱚᱨᱮ ᱡᱷᱟᱜᱽᱲᱟ ᱦᱩᱭᱩᱜ ᱠᱟᱱ ᱛᱟᱦᱮᱸᱫ, ᱚᱱᱫᱷᱨᱚ ᱯᱨᱚᱫᱮᱥ ᱠᱚᱨᱮ ᱡᱟᱦᱟᱸ ᱥᱮ ᱞᱟᱹᱴᱩ ᱞᱟᱹᱴᱩ ᱱᱚᱣᱟ ᱵᱚᱰᱟᱨ ᱨᱮ ᱡᱷᱟᱜᱽᱲᱟ ᱦᱩᱭᱩᱜ ᱠᱟᱱ ᱛᱟᱦᱮᱸᱫ, ᱱᱩᱭᱟᱜ ᱧᱩᱛᱩᱢ ᱜᱮ ᱞᱟᱦᱟᱨᱮ ᱪᱟᱞᱟᱜ ᱠᱟᱱ ᱛᱟᱦᱮᱸᱫ, ᱡᱟᱦᱟᱸ ᱫᱚ ᱱᱩᱭ ᱜᱮ ᱟᱹᱰᱤ ᱢᱟᱨᱟᱝ ᱞᱤᱰᱟᱨ ᱛᱟᱦᱮᱸ ᱠᱟᱱ ᱛᱟᱦᱮᱸᱫ, ᱚᱱᱟᱛᱮ ᱱᱩᱭᱟᱜ ᱧᱩᱛᱩᱢ ᱜᱮ ᱨᱚᱲᱚᱜᱚᱜ ᱠᱟᱱ ᱛᱟᱦᱮᱸᱫ, ᱡᱟᱦᱟᱸ ᱫᱚ ᱦᱤᱢᱲᱟ ᱧᱩᱛᱩᱢ ᱠᱟᱱ ᱛᱟᱭ᱾ ᱱᱩᱭ ᱜᱮ ᱠᱚ ᱢᱮᱱᱮᱫ ᱛᱟᱦᱮᱱᱟ ᱱᱩᱭ ᱫᱚ ᱟᱹᱰᱤ ᱢᱟᱨᱟᱝ ᱱᱟᱠᱥᱟᱞᱤ ᱠᱟᱱᱟᱭ, ᱟᱨ ᱱᱩᱭ ᱜᱮ ᱟᱹᱰᱤ ᱰᱷᱮᱨ ᱱᱚᱣᱟ ᱟᱨᱢᱤ ᱯᱩᱞᱤᱥ ᱥᱮ ᱯᱩᱞᱤᱥ ᱢᱮᱛᱟᱜ ᱢᱮ, ᱥᱮ ᱵᱚᱰᱟᱨ ᱨᱮᱱ ᱯᱩᱞᱤᱥ ᱢᱮᱛᱟᱜ ᱢᱮ, ᱱᱚᱝᱠᱟ ᱱᱩᱭ ᱜᱮ ᱟᱹᱰᱤ ᱰᱷᱮᱨ ᱜᱚᱡ ᱟᱠᱟᱫ ᱠᱚᱣᱟ᱾ ᱛᱚ ᱱᱤᱛᱚᱜ ᱱᱩᱭ ᱦᱤᱢᱲᱟ ᱟᱨ ᱟᱡ ᱵᱟᱹᱦᱩ ᱥᱟᱶᱛᱮ ᱵᱟᱱᱟ ᱦᱚᱲ ᱠᱚ ᱮᱱᱠᱟᱣᱩᱱᱴᱟᱨ ᱠᱮᱫ ᱠᱤᱱᱟ᱾ ᱦᱤᱢᱲᱟᱣᱟᱜ ᱟᱹᱛᱩ ᱫᱤᱥᱚᱢ ᱛᱟᱭ ᱫᱚ ᱢᱮᱛᱟᱜ ᱢᱮ ᱪᱷᱚᱛᱤᱥᱜᱚᱲ, ᱟᱨ ᱟᱹᱛᱩ ᱫᱚ ᱯᱩᱨᱵᱚᱛᱤ᱾ ᱦᱤᱢᱲᱟ ᱟᱨ ᱟᱡ ᱵᱟᱹᱦᱩ ᱢᱤᱫ ᱫᱷᱟᱣ ᱛᱮ ᱮᱱᱠᱟᱣᱩᱱᱴᱟᱨ ᱦᱩᱭᱮᱱ ᱛᱟᱹᱠᱤᱱᱟ᱾ ᱟᱨ ᱵᱟᱲᱟᱭ ᱧᱟᱢᱚᱜ ᱠᱟᱱ ᱡᱟᱦᱟᱸ ᱫᱚ ᱱᱩᱠᱤᱱ ᱚᱱᱟ ᱱᱟᱠᱥᱟᱞᱤ ᱨᱮᱜᱮ ᱠᱤᱱ ᱥᱟᱢᱤᱞ ᱞᱮᱱ, ᱟᱨ ᱥᱟᱢᱤᱞ ᱞᱮᱱ ᱠᱤᱱ ᱩᱱ ᱡᱚᱠᱷᱮᱡ ᱜᱮ, ᱟᱨ ᱚᱸᱰᱮ ᱜᱮ ᱱᱩᱠᱤᱱᱟᱜ ᱵᱟᱯᱞᱟ ᱦᱚᱸ ᱦᱩᱭ ᱞᱮᱱᱟ, ᱥᱮ ᱱᱟᱠᱥᱟᱞᱤ ᱵᱮᱱᱟᱣ ᱠᱟᱱ ᱛᱟᱦᱮᱸᱱᱟ᱾ ᱟᱨ ᱥᱟᱶᱛᱮ ᱟᱡ ᱵᱟᱹᱦᱩ ᱦᱚᱸ ᱱᱟᱠᱥᱟᱞᱤ ᱛᱟᱦᱮᱸ ᱠᱟᱱᱟ, ᱡᱟᱦᱟᱸ ᱫᱚ ᱦᱤᱢᱲᱟ ᱟᱨ ᱟᱡ ᱵᱟᱹᱦᱩᱣᱟᱜ ᱧᱩᱛᱩᱢ ᱫᱚ ᱨᱟᱡᱤᱵ ᱨᱟᱡᱟᱠ᱾ ᱱᱩᱠᱤᱱ ᱫᱚ ᱵᱟᱱᱟ ᱦᱚᱲ ᱱᱟᱠᱥᱟᱞᱤ ᱨᱮᱠᱤᱱ ᱛᱟᱦᱮᱸ ᱠᱟᱱᱟ᱾ ᱟᱨ ᱱᱚᱣᱟ ᱮᱱᱠᱟᱣᱩᱱᱴᱟᱨ ᱡᱟᱦᱟᱸ ᱦᱤᱢᱲᱟ ᱥᱟᱶᱛᱮ ᱦᱩᱭᱮᱱ, ᱱᱚᱣᱟ ᱫᱚ ᱚᱱᱫᱷᱨᱚ ᱯᱨᱚᱫᱮᱥ ᱨᱮᱭᱟᱜ ᱢᱤᱫᱴᱮᱡ ᱵᱩᱨᱩ ᱜᱟᱡᱟᱲ ᱨᱮ, ᱡᱟᱦᱟᱸ ᱫᱚ ᱩᱱᱤ ᱠᱚ ᱥᱮᱸᱫᱽᱨᱟᱭᱮ ᱠᱟᱱ ᱛᱟᱦᱮᱸᱫ, ᱚᱸᱰᱮ ᱜᱮ ᱛᱟᱦᱮᱱ ᱠᱟᱱ ᱛᱟᱦᱮᱸᱫ, ᱟᱨ ᱚᱸᱰᱮ ᱜᱮ ᱱᱚᱣᱟ ᱫᱚ ᱦᱩᱭᱱᱟ᱾ ᱛᱚ ᱱᱚᱜᱼᱚᱭ ᱥᱳᱥᱟᱞ ᱢᱤᱰᱤᱭᱟ ᱨᱮᱵᱚᱱ ᱧᱮᱞᱮᱫ ᱠᱟᱱᱟ, ᱟᱹᱰᱤ ᱡᱟᱹᱥᱛᱤ ᱵᱷᱟᱭᱨᱟᱞᱚᱜ ᱠᱟᱱ, ᱡᱟᱦᱟᱸ ᱫᱚ ᱢᱤᱫᱴᱮᱡ ᱦᱤᱢᱲᱟ ᱧᱩᱛᱩᱢᱟᱱᱤᱡ ᱠᱚᱲᱟ ᱠᱚ ᱮᱱᱠᱟᱣᱩᱱᱴᱟᱨ ᱠᱮᱫᱮᱭᱟ᱾ ᱛᱚ ᱱᱚᱣᱟ ᱵᱷᱤᱰᱤᱭᱳ ᱫᱚ ᱱᱩᱭ ᱦᱤᱢᱲᱟ ᱫᱚ ᱠᱚ ᱮᱱᱠᱟᱣᱩᱱᱴᱟᱨ ᱠᱮᱫᱮᱭᱟ, ᱡᱟᱦᱟᱸ ᱫᱚ ᱱᱩᱭ ᱚᱲᱟᱜ ᱟᱹᱛᱩ ᱫᱤᱥᱚᱢ ᱠᱷᱚᱱ ᱱᱩᱭ ᱪᱟᱞᱟᱣ ᱞᱮᱱᱟᱭ, ᱱᱟᱠᱥᱟᱞᱤ ᱵᱮᱱᱟᱣ ᱠᱟᱱᱟ᱾ ᱟᱨ ᱱᱟᱠᱥᱟᱞᱤ ᱱᱚᱝᱠᱟᱱᱟᱜ ᱱᱟᱠᱥᱟᱞᱤ ᱵᱮᱱᱟᱣ ᱠᱟᱱᱟ, ᱡᱟᱦᱟᱸ ᱫᱚ ᱱᱟᱠᱥᱟᱞᱤ ᱨᱮ ᱢᱤᱫᱴᱮᱱ ᱜᱨᱩᱯ ᱟᱡ ᱜᱮ ᱛᱟᱦᱮᱸ ᱠᱟᱱᱟ, ᱢᱤᱫᱴᱮᱱ ᱞᱤᱰᱟᱨ ᱢᱮᱛᱟᱭ ᱢᱮ, ᱡᱚᱛᱚ ᱟᱡ ᱮ ᱠᱟᱹᱢᱤᱭᱮᱫ ᱛᱟᱦᱮᱱᱟ᱾ ᱡᱟᱦᱟᱸ ᱫᱚ ᱱᱩᱭ ᱤᱱᱟᱹᱜ ᱢᱟᱨᱟᱝ, ᱤᱱᱟᱹᱜ ᱞᱟᱹᱴᱩ ᱱᱟᱠᱥᱟᱞᱤ ᱵᱮᱱᱟᱣ ᱠᱟᱱᱟ᱾ ᱥᱟᱶᱛᱮ ᱵᱚᱱ ᱵᱟᱲᱟᱭ 2016-17 ᱨᱮ ᱱᱩᱭ ᱱᱚᱣᱟ ᱫᱤᱥᱚᱢ ᱨᱮᱱ ᱛᱤᱱᱟᱹᱜ ᱜᱮ ᱯᱷੌᱡᱤ ᱠᱚ ᱢᱮᱱᱟᱜ ᱠᱚ, ᱯᱩᱞᱤᱥ ᱠᱚ ᱢᱮᱱᱟᱜ ᱠᱚ, ᱱᱩᱠᱩ ᱡᱟᱦᱟᱸ ᱫᱚ ᱚᱱᱟ ᱵᱩᱨᱩ ᱨᱮ ᱞᱟᱹᱲᱦᱟᱹᱭ ᱦᱩᱭ ᱞᱮᱱ, ᱩᱱ ᱡᱚᱠᱷᱮᱡ ᱟᱹᱰᱤ ᱰᱷᱮᱨ ᱱᱩᱠᱩ ᱱᱩᱭ ᱱᱟᱠᱥᱟᱞᱤ ᱟᱭᱢᱟ ᱰᱷᱮᱨ ᱟᱵᱚᱨᱮᱱ